ᱜᱚᱢᱠᱮ, ᱡᱚᱦᱟᱨ ᱜᱮ᱾ ᱟᱨ ᱚᱠᱟ ᱞᱮᱠᱟ ᱱᱤᱛᱚᱜ, ᱚᱠᱟ ᱞᱮᱠᱟ ᱚᱯᱷᱟᱨ ᱠᱚᱢᱟ ᱦᱟᱸᱜ ᱵᱟᱰᱟᱭ ᱵᱟᱲᱟ ᱦᱩᱭᱮᱱ ᱜᱮᱭᱟ, ᱮᱱᱛᱮ ᱨᱮᱦᱚᱸ ᱟᱹᱵᱤᱱᱟᱜ ᱢᱚᱪᱟ ᱠᱷᱚᱱ ᱟᱨ ᱥᱯᱮᱥᱟᱞ ᱚᱯᱷᱟᱨ ᱠᱚ ᱚᱱᱠᱟ ᱯᱩᱨᱟᱹ ᱥᱯᱮᱥᱟᱞ ᱪᱮᱫ ᱪᱟᱹᱞᱩ ᱟᱠᱟᱱᱟ? ᱥᱯᱮᱥᱟᱞ ᱫᱚ ᱱᱟᱜ ᱱᱤᱛᱚᱜ ᱵᱟᱦᱟ ᱵᱚᱸᱜᱟ ᱥᱯᱮᱥᱟᱞ ᱵᱚᱦᱩᱛ ᱚᱯᱷᱟᱨ ᱯᱩᱨᱟᱹ ᱟᱹᱜᱩ ᱦᱩᱭ ᱟᱠᱟᱱᱟ᱾ ᱟᱪᱪᱷᱟ᱾ ᱦᱳᱭ, ᱛᱚ ᱚᱱᱟ ᱱᱤᱭᱟᱹ ᱵᱚᱨᱥᱚ ᱨᱮᱱᱟᱜ ᱯᱩᱨᱟᱹ ᱫᱷᱟᱢᱟᱠᱟ ᱚᱯᱷᱟᱨ ᱫᱚ ᱛᱟᱦᱮᱱ ᱠᱟᱱᱟ ᱵᱟᱭ ᱳᱣᱟᱱ ᱜᱮᱴ ᱳᱣᱟᱱ᱾ ᱟᱪᱪᱷᱟ, ᱵᱟᱭ ᱳᱣᱟᱱ ᱜᱮᱴ ᱳᱣᱟᱱ᱾ ᱵᱟᱨᱭᱟ ᱥᱟᱹᱲᱤ ᱢᱟᱛᱨᱚ 600 ᱴᱟᱠᱟ ᱛᱮᱵᱚᱱ ᱧᱟᱢᱮᱫᱼᱟ᱾ ᱚᱱᱟ ᱫᱚ ᱢᱟᱲᱟᱝ ᱠᱷᱚᱱ ᱛᱤᱥ ᱦᱚᱸ ᱵᱟᱭ ᱛᱟᱦᱮᱸ ᱠᱟᱱᱟ᱾ ᱵᱟᱝ ᱜᱮ ᱵᱟᱭ ᱛᱟᱦᱮᱸ ᱞᱮᱱᱟ᱾ ᱚᱱᱟ ᱥᱟᱶᱛᱮ ᱠᱟᱪᱟ ᱫᱷᱩᱛᱤ ᱡᱟᱦᱟᱸ 500 ᱴᱟᱠᱟ ᱛᱮ ᱵᱟᱨᱭᱟ ᱵᱚᱱ ᱧᱟᱢᱮᱫᱼᱟ᱾ ᱚᱱᱟ ᱦᱚᱸ ᱵᱟᱝ ᱠᱤ ᱦᱚᱲ ᱠᱚ ᱞᱟᱹᱭᱟ ᱵᱟᱝᱟ ᱢᱟᱨᱮᱱᱟᱜ ᱠᱟᱞᱮᱠᱥᱚᱱ ᱠᱚ ᱥᱮ ᱪᱮᱫ, ᱚᱱᱠᱟ ᱫᱚ ᱪᱮᱫ ᱦᱚᱸ ᱵᱟᱝᱟ᱾ ᱟᱨ ᱡᱩᱫᱤ ᱚᱠᱚᱭ ᱠᱚ ᱱᱚᱰᱮ ᱦᱮᱡ ᱠᱟᱛᱮ ᱚᱠᱚᱭ ᱯᱮ ᱤᱫᱤᱭᱮᱫᱼᱟ ᱱᱤᱡ, ᱩᱱᱠᱩ ᱫᱚ ᱢᱟᱛᱨᱚ 600 ᱴᱟᱠᱟ ᱛᱮᱜᱮ ᱯᱮ ᱤᱫᱤᱭᱟ ᱱᱤᱡ᱾ ᱟᱪᱪᱷᱟ᱾ ᱵᱟᱨᱭᱟ ᱥᱟᱹᱲᱤ ᱟᱨ ᱠᱟᱪᱟ ᱦᱚᱸ 500 ᱴᱟᱠᱟ ᱛᱮ ᱵᱟᱨᱭᱟ᱾ ᱟᱪᱪᱷᱟ᱾ ᱵᱟᱠᱤ ᱚᱠᱚᱭ ᱠᱚ ᱚᱱᱞᱟᱭᱤᱱ ᱠᱚᱨᱟᱣ ᱥᱟᱱᱟ ᱠᱚᱣᱟ, ᱩᱱᱠᱩ ᱫᱚ ᱱᱟᱦᱟᱜ ᱚᱱᱟ ᱞᱟᱹᱜᱤᱫ ᱛᱮ ᱡᱩᱫᱤ ᱯᱨᱤᱯᱮᱰ ᱠᱚ ᱠᱚᱨᱟᱣᱟ, ᱢᱟᱲᱟᱝ ᱨᱮ ᱡᱩᱫᱤ ᱠᱚ ᱟᱞᱮ ᱠᱚ ᱯᱮᱢᱮᱱᱴ ᱮᱫᱟ, ᱛᱚᱵᱮ ᱠᱷᱟᱱ ᱫᱚ ᱥᱤᱯᱤᱝ ᱪᱟᱨᱡᱮᱥ ᱯᱨᱤᱯᱮᱰ ᱞᱟᱹᱜᱤᱫ 100 ᱴᱟᱠᱟ ᱮᱠᱥᱴᱨᱟ ᱛᱟᱦᱮᱱ ᱠᱟᱱᱟ᱾ ᱟᱪᱪᱷᱟ᱾ ᱟᱨ ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱛᱮᱦᱮᱧ ᱫᱚ ᱥᱮᱴᱮᱨ ᱦᱩᱭ ᱟᱠᱟᱱᱟ ᱵᱟᱹᱨᱯᱟᱫᱟ ᱵᱟᱡᱟᱨ ᱩᱯᱟᱹᱞ ᱢᱟᱴᱷ ᱛᱮ᱾ ᱟᱨ ᱩᱯᱟᱹᱞ ᱢᱟᱴᱷ ᱨᱮ ᱟᱹᱰᱤ ᱜᱟᱱ ᱚᱯᱷᱟᱨ ᱪᱟᱹᱞᱩ ᱟᱠᱟᱱᱟ ᱵᱟᱦᱟ ᱵᱚᱸᱜᱟ ᱦᱚᱛᱮ ᱛᱮ᱾ ᱚᱱᱟ ᱠᱷᱟᱹᱛᱤᱨ ᱟᱞᱮ ᱞᱮ ᱠᱟᱢᱥᱟᱣ ᱥᱮᱴᱮᱨ ᱟᱠᱟᱱᱟ᱾ ᱟᱨ ᱛᱮᱦᱮᱧ ᱦᱚᱸ ᱟᱹᱰᱤ ᱜᱟᱱ ᱴᱨᱟᱰᱤᱥᱚᱱᱟᱞ ᱠᱚᱥᱴᱤᱭᱩᱢ ᱤᱧᱤᱧ ᱦᱟᱛᱟᱣ ᱞᱟᱹᱜᱤᱫᱼᱟ᱾ ᱟᱨ ᱤᱧ ᱦᱚᱸ᱾ ᱟᱢ ᱦᱚᱸ? ᱟᱨ ᱤᱧ ᱦᱚᱸ᱾ ᱟᱢ ᱦᱚᱸ? ᱵᱟᱯᱟ, ᱛᱮᱦᱮᱧ ᱫᱚ ᱟᱵᱚ ᱜᱮᱵᱚᱱ ᱪᱟᱵᱟ ᱜᱚᱫ ᱠᱟᱜᱼᱟ ᱯᱟᱞᱮ᱾ ᱜᱟᱸᱰᱮ ᱠᱟᱜ ᱦᱚᱸ ᱵᱟᱹᱧ ᱠᱩᱲᱟᱹᱜ ᱠᱟᱱᱟ, ᱢᱟᱱᱮ ᱩᱱᱟᱹᱜ, ᱤᱧᱟᱹᱜ ᱫᱚ ᱵᱟᱹᱱᱩᱜᱼᱟ᱾ ᱩᱱᱟᱹᱜ ᱵᱷᱟᱹᱜᱤ ᱵᱷᱟᱹᱜᱤ ᱤᱧᱟᱹᱜ ᱦᱚᱸ ᱵᱟᱹᱱᱩᱜᱼᱟ ᱯᱟᱨᱟ, ᱵᱟᱹᱱᱩᱜ ᱠᱷᱟᱹᱛᱤᱨ ᱱᱟ ᱤᱧ ᱢᱟ ᱥᱩᱴ ᱟᱛᱮ ᱤᱧ ᱦᱮᱡ ᱟᱠᱟᱱᱟ᱾ ᱤᱧ ᱦᱚᱸ᱾ ᱦᱮᱸ᱾ ᱩᱱᱟᱹᱜ ᱵᱷᱟᱹᱜᱤ ᱵᱷᱟᱹᱜᱤᱭᱟᱜ ᱢᱟᱱᱮ ᱚᱱᱞᱟᱭᱤᱱ ᱨᱤᱧ ᱧᱮᱞᱮᱜᱼᱟ᱾ ᱟᱪᱪᱷᱟ᱾ ᱚᱱᱟ ᱠᱷᱟᱹᱛᱤᱨ ᱠᱷᱩᱵ ᱤᱧ ᱨᱟᱹᱥᱠᱟᱹ ᱟᱠᱟᱱᱟ ᱱᱚᱰᱮᱧ ᱦᱮᱡ ᱟᱠᱟᱱᱟ᱾ ᱯᱩᱨᱟᱹ ᱵᱟᱹᱨᱯᱟᱫᱟ ᱵᱟᱡᱟᱨ ᱯᱟᱞᱩᱵᱚᱱᱤ ᱮᱨᱤᱭᱟ, ᱦᱮᱸ, ᱱᱚᱰᱮ ᱩᱯᱟᱹᱞ ᱢᱟᱴᱷ ᱢᱮᱱᱟᱜᱼᱟ, ᱴᱷᱤᱠ ᱜᱮᱭᱟ, ᱚᱸᱰᱮ ᱵᱚᱱ ᱥᱮᱱ ᱞᱮᱱ ᱜᱮ, ᱪᱮᱫ ᱠᱚ ᱟᱭᱴᱮᱢ ᱢᱮᱱᱟᱜᱼᱟ, ᱚᱠᱟ ᱞᱮᱠᱟᱱᱟᱜ ᱠᱚᱥᱴᱤᱭᱩᱢ ᱠᱚ, ᱡᱷᱚᱛᱚ ᱨᱚᱠᱚᱢᱟᱜ ᱵᱚᱱ ᱧᱮᱞ ᱫᱟᱲᱮᱭᱟᱜᱼᱟ, ᱠᱟᱪᱟ ᱫᱷᱩᱛᱤ ᱥᱮ ᱠᱟᱪᱟ ᱥᱟᱹᱲᱤ ᱠᱚ, ᱟᱨᱦᱚᱸ ᱪᱮᱫ ᱠᱚ ᱞᱩᱢᱟᱹᱝ ᱥᱟᱹᱲᱤ, ᱡᱷᱚᱛᱚ ᱨᱚᱠᱚᱢᱟᱜ, ᱡᱷᱚᱛᱚ ᱨᱚᱠᱚᱢᱟᱜ᱾ ᱫᱮᱞᱟ ᱛᱚᱵᱮ, ᱪᱟᱞᱟᱜ ᱟᱵᱚᱱ, ᱪᱚᱞᱚ᱾ ᱡᱚᱦᱟᱨ ᱜᱮ, ᱡᱚᱦᱟᱨ ᱜᱮ᱾ ᱚᱠᱟ ᱞᱮᱠᱟ ᱪᱮᱫ ᱠᱚ ᱪᱟᱹᱞᱩ ᱟᱠᱟᱱᱟ? ᱦᱚᱸ, ᱪᱟᱹᱞᱩ ᱟᱠᱟᱱᱟ᱾ ᱟᱨ ᱱᱤᱛᱚᱜ ᱚᱠᱟ ᱞᱮᱠᱟ ᱚᱯᱷᱟᱨ ᱠᱚ ᱢᱮᱱᱟᱜ ᱟᱠᱟᱫ ᱥᱮ ᱵᱟᱹᱱᱩᱜ? ᱪᱟᱹᱞᱩ ᱟᱠᱟᱱᱟ, ᱵᱟᱦᱟ ᱥᱯᱮᱥᱟᱞ᱾ ᱵᱟᱦᱟ ᱥᱯᱮᱥᱟᱞ ᱢᱮᱱᱟᱜ ᱟᱠᱟᱫ ᱛᱚ? ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ buy one get one free ᱟᱹᱰᱤ ᱵᱷᱟᱹᱜᱤ ᱪᱟᱹᱞᱩ ᱟᱠᱟᱱᱟ ᱱᱚᱰᱮ᱾ ᱟᱨ ᱩᱯᱟᱹᱞ ᱢᱟᱨᱴ ᱨᱮ ᱱᱚᱜᱼᱚᱭ ᱱᱚᱣᱟ ᱠᱚ ᱯᱮ ᱧᱮᱞ ᱫᱟᱲᱮᱭᱟᱜ ᱠᱟᱱᱟ, ᱱᱤᱭᱩ ᱰᱤᱡᱟᱭᱤᱱ, ᱱᱤᱭᱩ ᱠᱟᱞᱟᱨ᱾ ᱱᱚᱜᱼᱚᱭ ᱱᱚᱣᱟ ᱦᱚᱸ ᱱᱤᱭᱩ ᱰᱤᱡᱟᱭᱤᱱ, ᱱᱚᱜᱼᱚᱭ ᱱᱚᱣᱟ ᱦᱚᱸ ᱱᱤᱭᱩ ᱠᱟᱞᱟᱨ᱾ ᱱᱚᱣᱟ ᱠᱚᱫᱚ ᱢᱤᱫᱴᱟᱝ 600 ᱴᱟᱠᱟ ᱫᱟᱢ᱾ ᱟᱨ ᱡᱩᱫᱤ ᱢᱤᱫᱴᱟᱝ ᱯᱮ ᱦᱟᱛᱟᱣᱟ ᱟᱨ ᱢᱤᱫᱴᱟᱝ ᱯᱷᱨᱤ ᱛᱮᱯᱮ ᱧᱟᱢ ᱫᱟᱲᱮᱭᱟᱜᱼᱟ᱾ ᱢᱟᱱᱮ ᱦᱟᱸᱜ buy one get one free, ᱢᱤᱫᱴᱟᱝ ᱯᱮ ᱦᱟᱛᱟᱣᱟ ᱟᱨ ᱢᱤᱫᱴᱟᱝ ᱯᱷᱨᱤ᱾ ᱟᱨ ᱠᱟᱪᱟ ᱠᱚᱫᱚ ᱦᱟᱸᱜ ᱚᱱᱟ ᱫᱚ ᱢᱤᱫᱴᱟᱝ 500 ᱴᱟᱠᱟ, ᱚᱱᱟ ᱥᱟᱞᱟᱜ ᱛᱮ ᱟᱨ ᱢᱤᱫᱴᱟᱝ ᱯᱷᱨᱤ᱾ ᱱᱚᱣᱟ ᱠᱚᱫᱚ ᱱᱚᱣᱟ ᱵᱟᱭ ᱚᱣᱟᱱ ᱜᱮᱴ ᱚᱣᱟᱱ᱾ ᱟᱨ ᱵᱤᱱ ᱯᱷᱨᱤ ᱵᱟᱞᱟ ᱚᱠᱟ ᱞᱮᱠᱟ ᱰᱤᱥᱠᱟᱣᱩᱱᱴ ᱠᱚ? ᱚᱱᱟ ᱫᱚ ᱱᱚᱣᱟ ᱠᱷᱚᱱᱟᱜ ᱪᱮᱛᱟᱱ ᱧᱚᱜ ᱢᱮᱱᱟᱜᱼᱟ, ᱚᱱᱟ ᱫᱚ ᱱᱟᱥᱮᱱᱟᱜ ᱚᱱᱟ ᱫᱚ ᱞᱩᱢᱟᱹᱝ ᱨᱮᱱᱟᱜ ᱡᱟᱦᱟᱸ ᱵᱚᱱ ᱞᱟᱹᱭᱟ᱾ ᱞᱩᱢᱟᱹᱝ, ᱞᱩᱢᱟᱹᱝ᱾ ᱞᱩᱢᱟᱹᱝ, ᱱᱚᱣᱟ᱾ ᱟᱪᱪᱷᱟ᱾ ᱛᱚ ᱱᱚᱣᱟ ᱦᱚᱸ ᱠᱚᱢᱵᱳ ᱢᱮᱱᱟᱜᱼᱟ᱾ ᱦᱚᱸ, ᱦᱚᱸ, ᱱᱚᱣᱟ ᱦᱚᱸ ᱠᱚᱢᱵᱳ᱾ ᱦᱚᱸ᱾ ᱱᱚᱣᱟ ᱛᱤᱱᱟᱹᱜ ᱯᱨᱟᱭᱤᱥ? 2000 ᱠᱷᱟᱱ ᱫᱚ ᱟᱹᱵᱤᱱ ᱵᱤᱱ ᱧᱟᱢ ᱫᱟᱲᱮᱭᱟᱜᱼᱟ ᱥᱟᱹᱲᱤ ᱠᱟᱪᱟ᱾ ᱚ, 2000 ᱛᱮ ᱵᱟᱱᱟᱨ᱾ ᱞᱩᱢᱟᱹᱝ᱾ ᱞᱩᱢᱟᱹᱝ᱾ ᱢᱟᱱᱮ 2000 ᱫᱚ ᱟᱯᱮᱭᱟᱜ ᱯᱨᱟᱭᱤᱥ ᱥᱮ ᱟᱞᱮᱭᱟᱜ ᱯᱨᱟᱭᱤᱥ? ᱚᱱᱟ ᱫᱚ ᱦᱟᱸᱜ ᱠᱚᱢᱵᱳ ᱠᱟᱛᱮ ᱢᱮᱱᱟᱜᱼᱟ᱾ ᱠᱚᱢᱵᱳ ᱠᱟᱛᱮ᱾ ᱠᱚᱢᱵᱳ᱾ ᱚᱱᱟ ᱨᱮ ᱰᱤᱥᱠᱟᱣᱩᱱᱴ ᱫᱚ ᱦᱮᱱᱟᱜ ᱥᱮ ᱵᱟᱝ? ᱰᱤᱥᱠᱟᱣᱩᱱᱴ ᱠᱟᱛᱮ ᱜᱮ ᱦᱟᱸᱜ ᱟᱫᱚ ᱠᱚᱢᱵᱳ ᱯᱮᱠᱤᱝ᱾ ᱟᱪᱪᱷᱟ, ᱟᱪᱪᱷᱟ, ᱰᱤᱥᱠᱟᱣᱩᱱᱴ ᱦᱩᱭ ᱟᱛᱮ᱾ ᱰᱤᱥᱠᱟᱣᱩᱱᱴ ᱦᱩᱭ᱾ ᱟᱪᱪᱷᱟ, ᱟᱪᱪᱷᱟ᱾ 2000 ᱛᱮᱜᱮ ᱚᱸᱰᱮ ᱛᱟᱦᱮᱱᱟ᱾ 2000 ᱛᱮ᱾ ᱵᱟᱦᱟ ᱵᱚᱸᱜᱟ ᱠᱷᱟᱹᱛᱤᱨ ᱚᱱᱟ᱾ ᱵᱟᱦᱟ ᱵᱚᱸᱜᱟ ᱥᱯᱮᱥᱟᱞ ᱚᱱᱟ ᱦᱚᱸ᱾ ᱦᱚᱸ᱾ ᱟᱨ ᱠᱚᱢᱵᱳ ᱟᱠᱟᱱᱟ, ᱫᱷᱚᱨᱚ ᱡᱟᱦᱟᱸᱭ ᱛᱤᱨᱤ ᱯᱩᱨᱩᱥ ᱠᱚ ᱛᱟᱦᱮᱱᱟ, ᱛᱟᱦᱮᱱᱟ, ᱦᱳᱭ᱾ ᱣᱟᱭᱤᱯ ᱦᱟᱡᱵᱮᱱᱰ ᱵᱟ, ᱩᱱᱠᱩ ᱵᱟᱠᱷᱨᱟ ᱫᱚ ᱚᱱᱟ ᱢᱤᱫ ᱛᱮᱠᱚ ᱤᱫᱤ ᱠᱮᱜᱼᱟ, ᱵᱟᱱᱟᱨ ᱟᱹᱰᱤ ᱵᱷᱟᱹᱜᱤ ᱠᱚ ᱧᱮᱞᱚᱜᱼᱟ᱾ ᱚᱠᱟ ᱵᱟᱫ ᱨᱮ? ᱴᱷᱤᱠ᱾ ᱦᱮᱸ, ᱱᱚᱜᱼᱚᱭ ᱱᱚᱰᱮᱱᱟᱜ᱾ ᱞᱩᱢᱟᱹᱝ ᱥᱟᱹᱲᱤ? ᱦᱳᱭ, ᱞᱩᱢᱟᱹᱝ ᱥᱟᱹᱲᱤ᱾ ᱢᱟᱥᱮ, ᱧᱮᱞ ᱧᱚᱜ ᱢᱮ᱾ ᱧᱮᱞ ᱧᱚᱜ ᱢᱮ᱾ ᱧᱮᱞ ᱧᱚᱜ ᱢᱮ, ᱡᱩᱫᱤ ᱛᱟᱦᱞᱮ ᱦᱟᱸᱜ ᱚᱠᱟᱴᱟᱜ ᱮᱢ ᱠᱩᱥᱤᱭᱟᱜ ᱠᱟᱱᱟ? ᱚᱱᱟ ᱠᱟᱞᱟᱨ ᱜᱮ ᱵᱷᱟᱜᱮᱭᱟ᱾ ᱱᱚᱣᱟ ᱠᱟᱞᱟᱨ ᱥᱮ? ᱟᱹᱰᱤ ᱵᱷᱟᱹᱜᱤ ᱠᱳᱣᱟᱞᱤᱴᱤ ᱫᱷᱟᱨᱟ ᱧᱮᱞᱚᱜ᱾ ᱚᱱᱟ ᱫᱚ ᱫᱷᱩᱛᱤ ᱠᱟᱱᱟ᱾ ᱚᱱᱟ ᱫᱚ ᱥᱟᱹᱲᱤ ᱛᱮ᱾ ᱟᱪᱪᱷᱟ, ᱟᱪᱪᱷᱟ᱾ ᱟᱹᱰᱤ ᱵᱷᱟᱹᱜᱤ᱾ ᱟᱫᱚ ᱞᱩᱢᱟᱹᱝ ᱠᱟᱱ ᱫᱚ ᱵᱷᱟᱹᱜᱤ ᱜᱮᱭᱟ᱾ ᱜᱞᱮᱡᱽ ᱦᱚᱸ, ᱜᱞᱮᱡᱽ ᱦᱚᱸ᱾ ᱜᱞᱮᱡᱤᱝ ᱠᱟᱱᱟ ᱟᱹᱰᱤ᱾ ᱛᱤᱱᱟᱹᱜ ᱵᱤᱱ ᱞᱟᱹᱭ ᱠᱮᱜᱼᱟ ᱱᱚᱣᱟ ᱫᱚ? ᱵᱟᱹᱞᱤᱧ ᱟᱸᱡᱚᱢ ᱧᱟᱢ ᱞᱮᱫᱟ᱾ ᱚᱱᱟ ᱠᱚᱢᱵᱳ ᱢᱮᱱᱟᱜ 2000 ᱴᱟᱠᱟ᱾ ᱵᱟᱱᱟᱨ ᱢᱮᱥᱟ ᱛᱮ 2000᱾ ᱵᱟᱱᱟᱨ ᱢᱮᱥᱟ ᱛᱮ 2000᱾ 2000, 2000 ᱴᱟᱠᱟ᱾ ᱟᱹᱰᱤ ᱵᱮᱥ ᱧᱮᱞᱚᱜ ᱠᱟᱱᱟ᱾ ᱥᱟᱹᱲᱤ ᱦᱚᱸ ᱟᱨ ᱚᱱᱟ ᱦᱚᱸ᱾ ᱴᱷᱤᱠ ᱜᱮᱭᱟ, ᱱᱚᱣᱟ ᱢᱤᱫᱴᱮᱱ ᱥᱟᱵ ᱠᱟᱜ ᱵᱤᱱ ᱛᱚᱵᱮ᱾ ᱠᱩᱥᱤᱭᱟᱜ ᱠᱟᱱ ᱠᱷᱟᱱ ᱵᱤᱱ ᱥᱟᱵ ᱠᱟᱜ ᱵᱤᱱ᱾ ᱱᱚᱣᱟ ᱛᱚ? ᱤᱫᱤ ᱦᱩᱭᱩᱜᱼᱟ, ᱦᱳᱭ᱾ ᱢᱟᱢᱟ, ᱤᱫᱤᱭᱟ᱾ ᱵᱟᱢ ᱤᱫᱤᱭᱟ? ᱦᱮᱸ? ᱩᱱᱤ ᱵᱟᱠᱷᱨᱟ ᱫᱚ ᱦᱟᱸᱜ ᱮᱴᱟᱜᱟᱜ᱾ ᱩᱱᱤ ᱵᱟᱠᱷᱨᱟ ᱦᱚᱸ ᱢᱮᱱᱟᱜ ᱟᱠᱟᱫᱟ᱾ ᱟᱪᱪᱷᱟ, ᱴᱷᱤᱠ ᱜᱮᱭᱟ᱾ ᱟᱪᱪᱷᱟ, ᱚᱠᱟ ᱜᱤᱫᱽᱨᱟᱹ ᱵᱟᱠᱷᱨᱟ ᱢᱟᱥᱮ ᱪᱮᱫ ᱠᱚ ᱦᱮᱱᱟᱜᱼᱟ? ᱜᱤᱫᱽᱨᱟᱹ ᱵᱟᱠᱷᱨᱟ᱾ ᱜᱤᱫᱽᱨᱟᱹ ᱟᱭᱴᱮᱢ ᱵᱚᱱ ᱧᱮᱞᱟ, ᱚᱱᱟ ᱥᱟᱵ ᱠᱟᱜ ᱵᱤᱱ᱾ ᱪᱚᱞᱚ ᱥᱮ᱾ ᱚ, ᱱᱚᱣᱟ ᱜᱤᱫᱽᱨᱟᱹ᱾ ᱚᱠᱟ ᱞᱮᱠᱟ ᱱᱚᱣᱟ ᱫᱚ? ᱢᱟᱢᱟ, ᱧᱮᱞ ᱢᱮᱥᱮ᱾ 350 ᱴᱟᱠᱟ᱾ ᱱᱚᱣᱟ ᱫᱚ ᱜᱚᱜᱚ ᱠᱚ ᱢᱤᱫ ᱫᱮᱠᱷᱟ ᱨᱮ ᱢᱮᱥᱟ᱾ ᱦᱮᱸ, ᱜᱚᱜᱚ ᱠᱚ᱾ ᱱᱚᱣᱟ ᱫᱚ ᱥᱩᱴ ᱞᱮᱠᱟ᱾ ᱦᱳᱭ, ᱦᱳᱭ᱾ ᱦᱚᱨᱚᱜ ᱴᱷᱤᱠ᱾ ᱞᱟᱛᱟᱨᱟᱜ ᱦᱟᱸᱜ ᱰᱨᱮᱥ ᱱᱚᱣᱟ ᱫᱚ᱾ ᱞᱮᱠᱟᱱᱟ, ᱥᱠᱟᱨᱴ ᱞᱮᱠᱟ᱾ ᱦᱮᱸ, ᱥᱠᱟᱨᱴ ᱞᱮᱠᱟ᱾ ᱪᱮᱛᱟᱱᱟᱜ ᱫᱚ? ᱪᱮᱛᱟᱱᱟᱜ ᱱᱚᱰᱮ ᱜᱮ? ᱱᱚᱰᱮ ᱜᱚᱜᱚ᱾ ᱚ, ᱱᱚᱜᱼᱚᱭ᱾ ᱱᱚᱰᱮ ᱦᱚᱨᱚᱜ ᱠᱮᱜᱼᱟᱭ᱾ ᱦᱮᱸ, ᱦᱮᱸ᱾ ᱦᱚᱨᱚᱜ ᱠᱮᱜᱼᱟᱭ᱾ ᱦᱮᱸ, ᱦᱮᱸ᱾ ᱜᱚᱜᱚ ᱠᱮᱫᱮᱭᱟ ᱵᱤᱱ? ᱦᱮᱸ, ᱦᱮᱸ᱾ ᱮᱱᱠᱟᱛᱮ᱾ ᱚᱱᱠᱟ ᱛᱟᱦᱮᱸ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱵᱟᱸᱫᱮ ᱠᱟᱱᱟ, ᱵᱟᱸᱫᱮ ᱠᱟᱱᱟ᱾ ᱱᱚᱣᱟ ᱫᱚ ᱚᱠᱟ ᱞᱮᱠᱟ? ᱛᱤᱱᱟᱹᱜ? 350 ᱴᱟᱠᱟ᱾ 350᱾ ᱟᱨ ᱱᱚᱣᱟ ᱥᱩᱴ ᱮᱠᱞᱟ ᱫᱚ? ᱚᱱᱟ ᱦᱚᱸ 350᱾ ᱚᱱᱟ ᱫᱚ ᱠᱚᱲᱟ ᱜᱤᱫᱽᱨᱟᱹ ᱵᱟᱝ? ᱠᱚᱲᱟ ᱜᱤᱫᱽᱨᱟᱹ᱾ ᱠᱩᱲᱤ ᱜᱤᱫᱽᱨᱟᱹ ᱫᱚ ᱜᱚᱜᱚ ᱠᱚ, ᱠᱚᱲᱟ ᱜᱤᱫᱽᱨᱟᱹ ᱫᱚ᱾ ᱟᱨ ᱱᱚᱜᱼᱚᱭ ᱱᱚᱰᱮ ᱜᱤᱫᱽᱨᱟᱹ ᱟᱭᱴᱮᱢ ᱧᱮᱞ ᱫᱟᱲᱮᱭᱟᱜ ᱠᱟᱱ ᱛᱟᱵᱚᱱᱟ ᱯᱮ ᱜᱟᱛᱮ ᱠᱚ᱾ ᱟᱨ ᱱᱚᱣᱟ ᱫᱚ ᱦᱟᱸᱜ ᱠᱚᱲᱟ ᱜᱤᱫᱽᱨᱟᱹ, ᱱᱚᱜᱼᱚᱭ ᱱᱚᱣᱟ ᱫᱚ ᱠᱩᱲᱤ ᱜᱤᱫᱽᱨᱟᱹ᱾ ᱱᱚᱣᱟ ᱛᱤᱱᱟᱹᱜ? 300? ᱦᱮᱸ, 300᱾ 300 ᱱᱚᱣᱟ ᱫᱚ? ᱱᱚᱣᱟ ᱦᱚᱸ ᱚᱱᱟ 350᱾ 300, 350 ᱮᱱᱮ ᱤᱱᱠᱟᱹ᱾ ᱱᱚᱜᱼᱚᱭ ᱱᱚᱰᱮ ᱵᱷᱮᱜᱟᱨ ᱵᱷᱮᱜᱟᱨ ᱟᱭᱴᱮᱢ, ᱵᱷᱮᱜᱟᱨ ᱵᱷᱮᱜᱟᱨ ᱠᱚᱞᱚᱨ ᱢᱮᱱᱟᱜ ᱠᱟᱜᱼᱟ᱾ ᱱᱚᱣᱟ ᱫᱚ ᱯᱩᱨᱟᱹ ᱢᱟᱱᱮ ᱠᱚᱲᱟ ᱜᱤᱫᱽᱨᱟᱹ ᱢᱟᱱᱮ ᱠᱟᱪᱟ ᱰᱤᱡᱟᱭᱤᱱ ᱠᱟᱛᱮ ᱢᱤᱫ ᱫᱷᱟᱣ ᱨᱮ᱾ ᱟᱫᱚ ᱜᱤᱫᱽᱨᱟᱹ ᱦᱚᱲ ᱛᱚ ᱩᱱᱠᱩ ᱵᱩᱡᱩᱨ ᱮᱢᱟᱱᱚᱜᱼᱟ, ᱚᱱᱟ ᱠᱷᱟᱹᱛᱤᱨ ᱢᱤᱫ ᱫᱷᱟᱣ ᱨᱮ᱾ ᱠᱩᱲᱤ ᱜᱤᱫᱽᱨᱟᱹ ᱠᱚᱦᱚᱸ ᱵᱞᱟᱣᱩᱡᱽ ᱢᱮᱥᱟ ᱦᱚᱸ ᱚᱱᱠᱟ ᱢᱮᱱᱟᱜᱼᱟ᱾ ᱵᱞᱟᱣᱩᱡᱽ ᱢᱮᱥᱟ᱾ ᱵᱞᱟᱣᱩᱡᱽ ᱢᱮᱥᱟ ᱦᱚᱸ᱾ ᱚ ᱦᱚᱸ᱾ ᱚᱱᱟ ᱵᱷᱮᱜᱟᱨ ᱨᱮ᱾ ᱛᱚ, ᱱᱚᱣᱟ ᱫᱚ ᱵᱞᱟᱣᱩᱡᱽ ᱢᱮᱥᱟ᱾ ᱦᱮᱸ, ᱱᱚᱣᱟ ᱫᱚ ᱵᱞᱟᱣᱩᱡᱽ ᱢᱮᱥᱟ᱾ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ ᱠᱩᱲᱤ ᱜᱤᱫᱽᱨᱟᱹ, ᱱᱚᱣᱟ ᱫᱚ ᱦᱟᱸᱜ ᱥᱠᱟᱨᱴ ᱞᱮᱠᱟ᱾ ᱥᱟᱭᱤᱡ ᱤᱫᱤ ᱠᱟᱛᱮ ᱦᱟᱸᱜ᱾ ᱦᱳᱭ, ᱦᱳᱭ, ᱦᱳᱭ᱾ ᱱᱚᱣᱟ ᱫᱚ ᱵᱞᱟᱣᱩᱡᱽ ᱢᱮᱥᱟ᱾ ᱵᱞᱟᱣᱩᱡᱽ ᱠᱚ ᱠᱚᱴᱟᱣ ᱠᱟᱛᱮ ᱢᱮᱱᱟᱜᱼᱟ᱾ ᱚᱠᱚᱭᱟᱜ ᱡᱩᱫᱤ ᱦᱟᱱᱛᱮ ᱱᱟᱛᱮ ᱱᱟᱥᱮᱱᱟᱜ ᱠᱚ ᱥᱤᱞᱟᱹᱭ ᱧᱚᱜᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ, ᱡᱟᱦᱟᱸ ᱛᱤᱱᱟᱹᱜ ᱜᱮ ᱦᱟᱸᱜ ᱱᱚᱰᱮ ᱛᱟᱦᱮᱸ ᱠᱟᱱᱟ, ᱡᱷᱚᱛᱚ ᱧᱚᱜ ᱜᱮ ᱦᱟᱸᱜ ᱠᱚᱵᱷᱚᱨ ᱦᱩᱭᱱᱟ᱾ ᱟᱨ ᱱᱤᱛᱚᱜ ᱠᱟᱹᱴᱤᱡ ᱜᱚᱢᱠᱮ ᱛᱟᱹᱠᱤᱱ ᱥᱟᱞᱟᱜ ᱨᱚᱯᱚᱲ ᱧᱚᱜ ᱦᱩᱭᱩᱜᱼᱟ, ᱟᱨ ᱠᱟᱹᱴᱤᱡ ᱰᱤᱯᱞᱤ ᱜᱟᱹᱦᱤᱨ ᱥᱟᱺᱦᱤᱡ ᱵᱚᱱ ᱴᱷᱤᱠᱟᱹ ᱫᱟᱲᱮᱭᱟᱜᱼᱟ ᱟᱨ ᱪᱮᱫ ᱠᱚ ᱚᱠᱟ ᱞᱮᱠᱟ ᱯᱨᱚᱰᱟᱠᱴ ᱠᱚ᱾ ᱜᱚᱢᱠᱮ ᱡᱚᱦᱟᱨ ᱜᱮ᱾ ᱟᱨ ᱚᱠᱟ ᱞᱮᱠᱟ ᱱᱤᱛᱚᱜ, ᱚᱠᱟ ᱞᱮᱠᱟ ᱚᱯᱷᱟᱨ ᱠᱚᱢᱟ ᱦᱟᱸᱜ ᱵᱟᱰᱟᱭ ᱵᱟᱲᱟ ᱦᱩᱭᱮᱱ ᱜᱮᱭᱟ, ᱮᱱᱛᱮ ᱨᱮᱦᱚᱸ ᱟᱹᱵᱤᱱᱟᱜ ᱢᱚᱪᱟ ᱠᱷᱚᱡ ᱟᱨ ᱥᱯᱮᱥᱟᱞ ᱚᱯᱷᱟᱨ ᱠᱚ ᱚᱱᱠᱟ ᱯᱩᱨᱟᱹ ᱥᱯᱮᱥᱟᱞ ᱪᱮᱫ ᱪᱟᱹᱞᱩ ᱟᱠᱟᱱᱟ? ᱥᱯᱮᱥᱟᱞ ᱫᱚ ᱱᱟᱜ ᱱᱤᱛᱚᱜ ᱵᱟᱦᱟ ᱵᱚᱸᱜᱟ ᱥᱯᱮᱥᱟᱞ ᱞᱩᱴ ᱚᱯᱷᱟᱨ ᱯᱩᱨᱟᱹ ᱟᱹᱜᱩ ᱦᱩᱭ ᱟᱠᱟᱱᱟ᱾ ᱟᱪᱪᱷᱟ᱾ ᱦᱳᱭ, ᱛᱚ ᱚᱱᱟ ᱱᱤᱭᱟᱹ ᱵᱚᱨᱥᱚ ᱨᱮᱱᱟᱜ ᱯᱩᱨᱟᱹ ᱫᱷᱟᱢᱟᱠᱟ ᱚᱯᱷᱟᱨ ᱫᱚ ᱛᱟᱦᱮᱱ ᱠᱟᱱᱟ ᱵᱟᱭ ᱣᱟᱱ ᱜᱮᱴ ᱣᱟᱱ᱾ ᱟᱪᱪᱷᱟ, ᱵᱟᱭ ᱣᱟᱱ ᱜᱮᱴ ᱣᱟᱱ᱾ ᱵᱟᱨᱭᱟ ᱥᱟᱹᱲᱤ ᱢᱟᱛᱨᱚ 600 ᱴᱟᱠᱟ ᱛᱮᱵᱚᱱ ᱧᱟᱢᱮᱫᱼᱟ᱾ ᱚᱱᱟ ᱫᱚ ᱢᱟᱲᱟᱝ ᱠᱷᱚᱡ ᱛᱤᱥ ᱦᱚᱸ ᱵᱟᱭ ᱛᱟᱦᱮᱸ᱾ ᱵᱟᱝ ᱜᱮ, ᱵᱟᱭ ᱛᱟᱦᱮᱸ ᱞᱮᱱᱟ᱾ ᱚᱱᱟ ᱥᱟᱶᱛᱮ ᱠᱟᱪᱟ ᱫᱷᱩᱛᱤ ᱡᱟᱦᱟᱸ 500 ᱴᱟᱠᱟ ᱛᱮ ᱵᱟᱨᱭᱟ ᱵᱚᱱ ᱧᱟᱢᱮᱫᱼᱟ᱾ ᱚᱱᱟ ᱦᱚᱸ ᱵᱟᱝ ᱠᱤ ᱦᱚᱲ ᱠᱚ ᱞᱟᱹᱭᱟ ᱵᱟᱝᱟ ᱢᱟᱨᱮᱱᱟᱜ ᱠᱟᱞᱮᱠᱥᱚᱱ ᱠᱚ ᱥᱮ ᱪᱮᱫ, ᱚᱱᱠᱟ ᱫᱚ ᱪᱮᱫ ᱦᱚᱸ ᱵᱟᱝᱟ᱾ ᱧᱮᱞ ᱫᱟᱲᱮᱭᱟᱜ ᱯᱮ ᱯᱩᱨᱟᱹ ᱞᱮᱴᱮᱥᱴ ᱱᱟᱣᱟ ᱠᱷᱚᱱᱟᱜ ᱱᱟᱣᱟ ᱯᱩᱨᱟᱹ ᱱᱟᱣᱟ ᱠᱟᱞᱮᱠᱥᱚᱱ᱾ ᱟᱨ ᱡᱩᱫᱤ ᱚᱠᱚᱭ ᱠᱚ ᱱᱚᱰᱮ ᱦᱮᱡ ᱠᱟᱛᱮ ᱚᱠᱚᱭ ᱯᱮ ᱤᱫᱤᱭᱟ ᱱᱤᱡ, ᱩᱱᱠᱩ ᱫᱚ ᱢᱟᱛᱨᱚ 600 ᱴᱟᱠᱟ ᱛᱮᱜᱮ ᱯᱮ ᱤᱫᱤᱭᱟ ᱱᱤᱡ᱾ ᱟᱪᱪᱷᱟ᱾ ᱵᱟᱨᱭᱟ ᱥᱟᱹᱲᱤ ᱟᱨ ᱠᱟᱪᱟ ᱦᱚᱸ 500 ᱴᱟᱠᱟ ᱛᱮ ᱵᱟᱨᱭᱟ᱾ ᱟᱪᱪᱷᱟ᱾ ᱵᱟᱠᱤ ᱚᱠᱚᱭ ᱠᱚ ᱚᱱᱞᱟᱭᱤᱱ ᱠᱚᱨᱟᱣ ᱥᱟᱱᱟ ᱠᱚᱣᱟ, ᱩᱱᱠᱩ ᱫᱚ ᱱᱟᱦᱟᱜ ᱚᱱᱟ ᱞᱟᱹᱜᱤᱫ ᱛᱮ ᱡᱩᱫᱤ ᱯᱨᱤᱯᱮᱰ ᱠᱚ ᱠᱚᱨᱟᱣᱟ, ᱢᱟᱲᱟᱝ ᱨᱮ ᱡᱩᱫᱤ ᱠᱚ ᱟᱞᱮ ᱠᱚ ᱯᱮᱢᱮᱱᱴ ᱮᱫᱟ, ᱛᱚᱵᱮ ᱠᱷᱟᱱ ᱫᱚ ᱥᱤᱯᱤᱝ ᱪᱟᱨᱡᱮᱥ ᱯᱨᱤᱯᱮᱰ ᱞᱟᱹᱜᱤᱫ 100 ᱴᱟᱠᱟ ᱮᱠᱥᱴᱨᱟ ᱛᱟᱦᱮᱱ ᱠᱟᱱᱟ᱾ ᱟᱪᱪᱷᱟ᱾ ᱟᱨ ᱡᱩᱫᱤ ᱥᱤᱳᱰᱤ, ᱠᱮᱥ ᱚᱱ ᱰᱮᱞᱤᱵᱷᱟᱨᱤ, ᱡᱟᱦᱟᱸᱭ ᱠᱤ ᱟᱠᱚᱣᱟᱜ ᱡᱤᱱᱤᱥ ᱥᱮᱴᱮᱨ ᱯᱚᱨᱮ ᱠᱚ ᱯᱮᱢᱮᱱᱴᱟ, ᱩᱱᱠᱩ ᱫᱚ ᱟᱠᱚᱣᱟᱜ ᱥᱤᱯᱤᱝ ᱪᱟᱨᱡᱮᱥ 200 ᱴᱟᱠᱟ ᱮᱠᱥᱴᱨᱟ ᱞᱟᱜᱟᱜᱼᱟ᱾ ᱟᱪᱪᱷᱟ, ᱟᱪᱪᱷᱟ, ᱟᱪᱪᱷᱟ᱾ ᱦᱳᱭ, ᱚᱱᱟ ᱛᱟᱦᱮᱱ ᱠᱟᱱᱟ ᱱᱤᱡ ᱱᱚᱣᱟ buy one get one offer special᱾ ᱟᱨ ᱚᱱᱟ ᱥᱟᱶᱛᱮ ᱢᱟ ᱡᱷᱚᱛᱚ ᱯᱨᱚᱰᱟᱠᱴ ᱪᱮᱛᱟᱱ ᱨᱮᱜᱮ ᱰᱤᱥᱠᱟᱣᱩᱱᱴ ᱛᱟᱦᱮᱱ ᱠᱟᱱᱟ᱾ ᱚᱱᱟ ᱥᱟᱶᱛᱮ ᱡᱟᱣ ᱥᱮᱨᱢᱟ ᱞᱮᱠᱟ ᱱᱤᱭᱟᱹ ᱫᱷᱟᱣ ᱠᱟᱯᱩᱞ ᱠᱚᱢᱵᱳ ᱛᱟᱦᱮᱱ ᱠᱟᱱᱟ, 600 ᱴᱟᱠᱟ ᱛᱮ ᱠᱟᱪᱟ ᱟᱨ ᱥᱟᱹᱲᱤ ᱧᱟᱢᱚᱜ ᱠᱟᱱᱟ, ᱤᱱᱟᱹ ᱯᱚᱨᱮ 700 ᱴᱟᱠᱟ ᱛᱮ ᱠᱟᱪᱟ ᱟᱨ ᱥᱟᱹᱲᱤ ᱵᱟᱱᱟᱨ ᱠᱚᱢᱵᱳ᱾ ᱟᱪᱪᱷᱟ᱾ ᱛᱟᱨᱯᱚᱨᱮ 2000, 2200, 10,000, ᱚᱱᱠᱟ ᱢᱮᱴᱮᱨᱤᱭᱟᱞ ᱤᱫᱤ ᱠᱟᱛᱮ 10,000, ᱚᱱᱟ ᱯᱤᱭᱳᱨ ᱞᱩᱢᱟᱹᱝ ᱪᱮᱛᱟᱱ ᱨᱮ ᱛᱟᱦᱮᱱ ᱠᱟᱱᱟ᱾ ᱦᱮᱸ, ᱦᱮᱸ᱾ ᱛᱚ ᱱᱚᱝᱠᱟ ᱡᱷᱚᱛᱚ ᱚᱯᱷᱟᱨ ᱜᱮ ᱛᱟᱦᱮᱱ ᱠᱟᱱᱟ᱾ ᱛᱚ ᱚᱱᱟ ᱜᱮᱞᱤᱧ ᱞᱟᱹᱭᱟ, ᱱᱚᱣᱟ ᱢᱟᱨᱪ ᱢᱟᱥ ᱡᱟᱠᱮ ᱯᱩᱨᱟᱹ ᱪᱟᱞᱟᱜ ᱢᱟᱱᱮ᱾ ᱢᱟᱨᱪ ᱫᱚ ᱦᱟᱸᱜ ᱯᱷᱩᱞ ᱪᱟᱹᱞᱩᱜᱼᱟ᱾ ᱯᱩᱨᱟᱹ ᱢᱟᱨᱪ ᱡᱟᱠ ᱪᱟᱹᱞᱩᱜᱼᱟ᱾ ᱟᱪᱪᱷᱟ, ᱛᱤᱥ ᱠᱷᱚᱱ ᱦᱟᱸᱜ ᱮᱛᱚᱦᱚᱵ ᱟᱠᱟᱱᱟ? ᱮᱛᱚᱦᱚᱵ ᱫᱚ ᱯᱷᱮᱵᱽᱨᱩᱣᱟᱨᱤ 20 ᱠᱷᱚᱱᱟᱜ᱾ ᱯᱷᱮᱵᱽᱨᱩᱣᱟᱨᱤ 20 ᱠᱷᱚᱱ ᱢᱟᱨᱪ ᱯᱷᱩᱞ ᱪᱟᱹᱞᱩᱜᱼᱟ᱾ ᱦᱮᱸ, ᱯᱷᱩᱞ ᱪᱟᱹᱞᱩᱜᱼᱟ᱾ ᱵᱟᱦᱟ ᱵᱚᱸᱜᱟ ᱯᱩᱨᱟᱹ ᱞᱩᱴ ᱚᱯᱷᱟᱨ᱾ ᱯᱩᱨᱟᱹ ᱞᱩᱴ ᱚᱯᱷᱟᱨ᱾ ᱢᱚᱱ ᱤᱪᱷᱮ ᱵᱟᱪᱷᱟᱣ ᱯᱮ, ᱤᱫᱤᱭᱟ ᱯᱮ, ᱯᱩᱨᱟᱹ ᱞᱮᱴᱮᱥᱴ ᱠᱟᱞᱮᱠᱥᱚᱱ ᱦᱮᱡ ᱟᱠᱟᱱᱟ ᱱᱤᱡ᱾ ᱦᱳᱭ, ᱚᱱᱮ ᱚᱱᱠᱟ ᱟᱨ ᱚᱱᱞᱟᱭᱤᱱ ᱦᱚᱸ ᱯᱟᱞᱮ ᱵᱤᱱ ᱧᱮᱞ ᱞᱮᱜᱼᱟ᱾ ᱦᱚᱸ, ᱚᱱᱞᱟᱭᱤᱱ ᱚᱸᱰᱮ ᱯᱮᱠᱮᱡᱽ ᱚᱸᱰᱮ ᱧᱮᱞ ᱟᱠᱟᱱᱟ, ᱜᱚᱴᱟ ᱫᱤᱞᱞᱤ, ᱵᱚᱢᱵᱮ, ᱜᱚᱴᱟ ᱚᱱᱛᱮᱱᱟᱜ ᱠᱚᱞᱤᱧ ᱧᱮᱞ ᱵᱟᱲᱟ ᱠᱮᱜᱼᱟ᱾ ᱦᱳᱭ, ᱚᱞ ᱳᱵᱷᱟᱨ ᱤᱱᱰᱤᱭᱟ ᱥᱤᱯᱤᱝ ᱛᱟᱦᱮᱱ ᱠᱟᱱᱟ᱾ ᱟᱨ ᱣᱮᱵᱥᱟᱭᱤᱴ ᱨᱮᱦᱚᱸ ᱠᱤᱪᱷᱩ ᱚᱯᱷᱟᱨ ᱪᱟᱞᱟᱜ ᱠᱟᱱᱟ᱾ ᱡᱟᱦᱟᱸ ᱣᱮᱵᱥᱟᱭᱤᱴ ᱨᱮᱱᱟᱜ ᱧᱮᱞ ᱯᱮ, ᱚᱸᱰᱮ ᱥᱠᱨᱚᱞᱚᱜ ᱠᱟᱱᱟ ᱱᱟᱦᱟᱜ ᱵᱮᱱᱟᱨ, ᱚᱸᱰᱮ ᱱᱟᱦᱟᱜ ᱵᱟᱦᱟ 10, ᱵᱟᱦᱟ 16, ᱵᱟᱦᱟ 20᱾ ᱟᱪᱪᱷᱟ᱾ ᱚᱱᱟ ᱛᱤᱱ ᱥᱚᱢᱚᱭ ᱱᱟᱦᱟᱜ ᱚᱨᱰᱟᱨ ᱵᱚᱱ ᱯᱞᱮᱥᱟ, ᱩᱱ ᱥᱚᱢᱚᱭ ᱱᱟᱦᱟᱜ ᱮᱰ ᱠᱩᱯᱚᱱ ᱠᱳᱰ ᱱᱟᱦᱟᱜ ᱮ ᱠᱷᱚᱡᱟ᱾ ᱩᱱ ᱥᱚᱢᱚᱭ ᱚᱱᱟ ᱠᱚ ᱠᱩᱯᱚᱱ ᱠᱳᱰ ᱵᱚᱱ ᱤᱭᱩᱡᱽ ᱞᱮᱠᱷᱟᱱ ᱜᱮ ᱚᱴᱳᱢᱮᱴᱤᱠ ᱚᱱᱟ ᱫᱚ ᱰᱤᱥᱠᱟᱣᱩᱱᱴᱚᱜᱼᱟ᱾ ᱟᱪᱪᱷᱟ, ᱟᱨ ᱣᱮᱵᱥᱟᱭᱤᱴ ᱨᱮᱫᱚ ᱥᱤᱯᱤᱝ ᱪᱟᱨᱡᱮᱥ ᱪᱮᱫ ᱦᱚᱸ ᱵᱟᱭ ᱞᱟᱜᱟᱜᱼᱟ, ᱚᱸᱰᱮ ᱫᱚ all over India free shipping ᱛᱟᱦᱮᱱ ᱠᱟᱱᱟ᱾ ᱚᱱᱠᱟ ᱜᱤᱫᱽᱨᱟᱹ ᱠᱚᱣᱟᱜ ᱦᱚᱸ ᱠᱤᱪᱷᱩ ᱛᱟᱦᱮᱱ ᱠᱟᱱ ᱜᱮᱭᱟ? ᱦᱚᱸ, ᱜᱤᱫᱽᱨᱟᱹ ᱠᱚᱣᱟᱜ ᱦᱚᱸ ᱛᱟᱦᱮᱱ ᱠᱟᱱᱟ᱾ ᱛᱚ ᱚᱱᱞᱟᱭᱤᱱ ᱨᱮ ᱠᱟᱹᱴᱤᱡ ᱢᱮᱱᱴᱮᱱ ᱦᱚᱸ ᱢᱩᱥᱠᱤᱞ ᱜᱮᱭᱟ, ᱛᱚ ᱩᱱᱟᱹᱜ ᱯᱨᱚᱰᱟᱠᱴ ᱠᱟᱹᱴᱤᱡ ᱵᱟᱞᱮ ᱮᱢ ᱫᱟᱲᱮᱭᱟᱜ ᱠᱟᱱᱟ, ᱞᱤᱢᱤᱴᱮᱰ ᱯᱨᱚᱰᱟᱠᱴ᱾ ᱮᱱᱛᱮ ᱨᱮᱦᱚᱸ ᱚᱠᱚᱭ ᱡᱩᱫᱤ ᱢᱟᱜᱟᱣ ᱥᱟᱱᱟ ᱯᱮᱭᱟ, ᱛᱚ ᱟᱞᱮᱭᱟᱜ ᱠᱚᱱᱴᱟᱠᱴ ᱱᱚᱢᱵᱚᱨ ᱱᱟᱦᱟᱜ ᱛᱟᱦᱮᱱ ᱠᱟᱱᱟ, ᱡᱟᱦᱟᱸ ᱚᱱᱟ ᱠᱚᱱᱴᱟᱠᱴ ᱱᱚᱢᱵᱚᱨ ᱛᱮ ᱰᱟᱭᱨᱮᱠᱴ ᱯᱮ ᱵᱷᱤᱰᱤᱭᱳ ᱠᱚᱞ ᱫᱟᱲᱮᱭᱟᱜᱼᱟ᱾ ᱟᱨ ᱱᱤᱛᱚᱜ buy one get one offer ᱡᱟᱦᱟᱸ ᱪᱟᱹᱞᱩᱜ ᱠᱟᱱᱟ, ᱢᱮᱥᱮᱡᱽ ᱦᱚᱸ ᱱᱩᱱᱟᱹᱜ ᱦᱤᱡᱩᱜ ᱠᱟᱱᱟ, ᱯᱟᱨ ᱰᱮ 200-300 ᱢᱮᱥᱮᱡᱽ ᱠᱚᱞ, ᱢᱩᱥᱠᱤᱞᱚᱜ ᱠᱟᱱᱟ᱾ ᱛᱚ ᱯᱷᱤᱨ ᱵᱷᱤ ᱣᱟᱱ ᱵᱟᱭ ᱣᱟᱱ ᱞᱮ ᱠᱚᱵᱷᱚᱨ ᱤᱫᱤᱭᱮᱫ ᱠᱚᱣᱟ ᱱᱤᱛ ᱫᱷᱟᱹᱵᱤᱡ ᱦᱚᱲ ᱛᱮ᱾ ᱦᱮᱸ, ᱦᱮᱸ, ᱦᱮᱸ᱾ ᱛᱚ ᱚᱱᱟᱜᱮ ᱟᱞᱚᱯᱮ ᱟᱹᱲᱤᱥᱚᱜᱼᱟ, ᱟᱯᱮ ᱴᱷᱮᱱ ᱦᱚᱸ ᱠᱚᱞ ᱪᱟᱞᱟᱜ ᱜᱮᱭᱟ, ᱢᱮᱥᱮᱡᱽ ᱪᱟᱞᱟᱜ ᱜᱮᱭᱟ᱾ ᱱᱤᱦᱟᱹᱛᱤ, ᱱᱤᱦᱟᱹᱛᱤ᱾ ᱟᱨ ᱡᱤᱱᱤᱥ ᱦᱚᱸᱯᱮ ᱧᱟᱢ ᱜᱮᱭᱟ᱾ ᱤᱱᱟᱹ ᱢᱟᱱᱮ ᱡᱟᱦᱟᱸᱭ ᱠᱚ ᱡᱩᱫᱤ ᱠᱚ ᱢᱮᱥᱮᱡᱽ ᱠᱟᱜ ᱠᱷᱟᱱ ᱫᱚ ᱦᱟᱸᱜ ᱢᱮᱥᱮᱡᱽ ᱪᱟᱞᱟᱜ ᱜᱮᱭᱟ᱾ ᱪᱟᱞᱟᱜ ᱜᱮᱭᱟ᱾ ᱟᱫᱚ ᱠᱟᱹᱴᱤᱡ ᱫᱷᱳᱨᱡᱚ ᱱᱟᱥᱮᱱᱟᱜ ᱠᱟᱹᱴᱤᱡ ᱯᱮᱥᱮᱱᱥ ᱥᱟᱵ ᱫᱚᱨᱠᱟᱨ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱵᱷᱟᱹᱜᱤ ᱦᱟᱸᱜ, ᱡᱚᱛᱚ ᱜᱮ ᱦᱟᱸᱜ ᱧᱮᱞ ᱵᱟᱲᱟ ᱦᱩᱭᱱᱟ᱾ ᱟᱨ ᱟᱞᱮ ᱦᱟᱸᱜ ᱚᱠᱟ ᱠᱚᱞᱮ ᱧᱮᱞᱮᱜᱼᱟ, ᱟᱞᱮ ᱦᱚᱸ ᱚᱠᱟ ᱠᱚ ᱦᱟᱸᱜ ᱚᱠᱟᱨᱮ ᱢᱚᱱᱮ ᱞᱟᱴᱷᱟᱜ ᱠᱟᱱ ᱛᱟᱞᱮᱭᱟ, ᱚᱱᱟ ᱫᱚ ᱦᱟᱸᱜ ᱱᱤᱦᱟᱹᱛ ᱞᱮ ᱤᱫᱤ ᱛᱚᱨᱟᱭᱮᱫ ᱜᱮᱭᱟ᱾ ᱟᱨ ᱟᱯᱮ ᱠᱚᱦᱚᱸ ᱡᱟᱦᱟᱸᱭ ᱠᱚ ᱡᱩᱫᱤ ᱚᱯᱷᱞᱟᱭᱤᱱ ᱛᱮᱯᱮ ᱦᱤᱡᱩᱜ ᱠᱟᱱᱟ, ᱱᱚᱰᱮ ᱠᱷᱚᱡ ᱯᱮ ᱤᱫᱤ ᱫᱟᱲᱮᱭᱟᱜᱼᱟ᱾ ᱱᱚᱣᱟ ᱞᱳᱠᱮᱥᱚᱱ ᱠᱟᱹᱴᱤᱡ ᱵᱤᱱ ᱞᱟᱹᱭ ᱧᱚᱜᱟ᱾ ᱞᱳᱠᱮᱥᱚᱱ ᱫᱚ ᱱᱟᱦᱟᱜ ᱯᱟᱞᱚᱵᱚᱱᱤ, ᱡᱟᱦᱟᱸ ᱵᱟᱨᱤᱯᱚᱫᱟ ᱵᱞᱚᱠ ᱪᱷᱚᱠᱚ, ᱟᱨ ᱵᱟᱝ ᱵᱟᱨᱤᱯᱚᱫᱟ, ᱢᱚᱭᱩᱨᱵᱷᱚᱸᱡᱽ, ᱳᱰᱤᱥᱟ᱾ ᱦᱳᱭ, ᱛᱚ NH side ᱨᱮ ᱱᱚᱣᱟ ᱫᱚ ᱛᱟᱦᱮᱱ ᱠᱟᱱᱟ᱾ NH side ᱨᱮ ᱛᱟᱦᱮᱱ ᱠᱟᱱᱟ᱾ ᱦᱳᱭ, ᱟᱵᱚ ᱡᱟᱦᱟᱸ ᱵᱚᱢᱵᱮ ᱪᱷᱚᱠᱚ ᱠᱷᱚᱱᱟᱜ ᱵᱟᱞᱮᱥᱚᱨ ᱪᱟᱞᱟᱣ ᱟᱠᱟᱱᱟ᱾ ᱦᱳᱭ, ᱚᱱᱟ NH side ᱨᱮ᱾ ᱟᱹᱰᱤ ᱥᱩᱨ ᱫᱷᱟᱨᱟ ᱨᱮᱜᱮ ᱦᱮᱱᱟᱜ, ᱢᱟᱱᱮ NH ᱥᱩᱨ ᱨᱮᱜᱮ, ᱡᱟᱹᱥᱛᱤ ᱯᱟᱱᱛᱮ ᱠᱚᱫᱚ ᱵᱟᱭ ᱦᱩᱭᱩᱜᱼᱟ, ᱢᱟᱱᱮ ᱵᱷᱤᱛᱤᱨ ᱥᱮᱫ ᱠᱚᱫᱚ ᱵᱟᱭ ᱪᱟᱞᱟᱜᱼᱟ᱾ ᱴᱷᱤᱠ ᱜᱮᱭᱟ ᱛᱚᱵᱮ᱾ ᱟᱪᱪᱷᱟ ᱜᱚᱝᱠᱮ, ᱢᱤᱫᱴᱟᱝ ᱜᱟᱱ ᱢᱟᱥᱮ ᱟᱹᱞᱤᱧ ᱵᱟᱠᱷᱨᱟ ᱠᱟᱪᱟ ᱢᱤᱫᱴᱟᱝ᱾ ᱴᱷᱤᱠ ᱜᱮᱭᱟ᱾ ᱱᱚᱣᱟ ᱢᱤᱫᱴᱟᱝ ᱠᱟᱞᱟᱨ᱾ ᱟᱪᱪᱷᱟ, ᱱᱚᱣᱟ ᱟᱨᱟᱜᱟᱜ ᱵᱟᱝ? ᱟᱨ ᱢᱤᱫᱴᱟᱝ ᱱᱚᱣᱟ ᱭᱮᱞᱳ ᱨᱮᱱᱟᱜ, ᱱᱟᱣᱟ ᱱᱟᱣᱟ ᱠᱟᱞᱟᱨ ᱠᱟᱱᱟ᱾ ᱟᱪᱪᱷᱟ᱾ ᱚᱠᱟ ᱞᱮᱠᱟ ᱯᱟᱲᱟᱜ ᱠᱟᱱᱟ ᱱᱚᱣᱟ ᱠᱚ? ᱱᱚᱣᱟ ᱠᱚ ᱯᱟᱲᱟᱜ ᱠᱟᱱᱟ ᱱᱟᱦᱟᱜ 800 ᱴᱟᱠᱟ᱾ ᱞᱩᱢᱟᱹᱝ ᱠᱟᱪᱟ ᱡᱟᱦᱟᱸ ᱵᱚᱱ ᱞᱩᱢᱟᱹᱝ ᱠᱟᱪᱟ ᱦᱟᱸᱜ ᱱᱚᱣᱟ᱾ ᱠᱣᱟᱞᱤᱴᱤ ᱧᱚᱜ ᱜᱮᱭᱟ ᱦᱟᱸᱜ᱾ ᱟᱪᱪᱷᱟ, ᱟᱪᱪᱷᱟ᱾ ᱱᱚᱣᱟ ᱦᱚᱸ ᱵᱷᱟᱹᱜᱤ ᱧᱮᱞᱚᱜ ᱠᱟᱱᱟ, ᱦᱟᱱᱟ ᱥᱟᱞᱟᱜ ᱢᱮᱪ ᱧᱮᱞᱚᱜ ᱠᱟᱱᱟ ᱵᱟᱥᱮ? ᱱᱚᱣᱟ᱾ ᱦᱟᱱᱟ ᱫᱚ ᱦᱟᱱᱟ ᱠᱤᱱ ᱢᱮᱪᱚᱜ ᱠᱟᱱᱟ᱾ ᱱᱚᱣᱟ ᱦᱟᱱᱟ ᱥᱟᱞᱟᱜ᱾ ᱱᱚᱣᱟ ᱫᱚ ᱦᱳᱣᱟᱭᱤᱴ, ᱦᱳᱣᱟᱭᱤᱴ ᱛᱟᱦᱮᱱ᱾ ᱟᱪᱪᱷᱟ, ᱴᱷᱤᱠ ᱜᱮᱭᱟ᱾ ᱱᱚᱜᱼᱚᱭ ᱱᱚᱣᱟ ᱢᱤᱫᱴᱮᱱ ᱠᱩᱥᱤᱭᱟᱜ ᱠᱟᱱᱟ ᱵᱤᱱ? ᱦᱳᱭ, ᱱᱚᱣᱟ᱾ ᱦᱚᱸ, ᱱᱚᱣᱟ ᱢᱤᱫᱴᱮᱱ ᱯᱮᱠᱤᱝ ᱵᱤᱱ᱾ ᱴᱷᱤᱠ ᱜᱮᱭᱟ᱾ ᱟᱨ ᱱᱚᱜᱼᱚ ᱱᱚᱣᱟ ᱢᱤᱫᱴᱮᱱ ᱵᱤᱴᱤ ᱵᱟᱠᱷᱨᱟ᱾ ᱴᱷᱤᱠ ᱜᱮᱭᱟ᱾ ᱟᱨ ᱟᱹᱞᱤᱧ ᱵᱟᱠᱷᱨᱟ ᱫᱚ ᱱᱚᱣᱟ ᱜᱟᱢᱪᱷᱟ ᱟᱨ ᱢᱤᱫᱴᱮᱱ ᱠᱟᱪᱟ ᱱᱚᱜᱼᱚ ᱱᱚᱣᱟ ᱛᱟᱦᱮᱱ᱾ ᱴᱷᱤᱠ᱾ ᱱᱚᱜᱼᱚ ᱱᱚᱣᱟ ᱠᱟᱹᱴᱤᱡ ᱵᱷᱮᱜᱟᱨ ᱧᱚᱜ ᱠᱟᱞᱟᱨ ᱧᱮᱞᱚᱜ ᱠᱟᱱᱟ᱾ ᱴᱷᱤᱠ᱾ ᱵᱤᱴᱤ, ᱟᱢ ᱵᱟᱠᱷᱨᱟ ᱦᱚᱸ, ᱦᱳᱭ᱾ ᱱᱚᱣᱟ ᱜᱟᱢᱪᱷᱟ᱾ ᱜᱟᱢᱪᱷᱟ᱾ ᱦᱮᱸ᱾ ᱵᱟᱥ, ᱤᱱᱟᱹᱜ ᱠᱟᱱ ᱜᱮᱭᱟ᱾ ᱟᱨᱦᱚᱸ ᱦᱮᱡ ᱦᱩᱭᱩᱜ ᱜᱮᱭᱟ ᱦᱟᱸᱜ᱾ ᱛᱮᱦᱮᱧ ᱵᱟᱠᱷᱨᱟ ᱫᱚ ᱱᱤᱱᱟᱹᱜ ᱜᱮ᱾ ᱟᱨ ᱡᱩᱫᱤ ᱛᱮᱦᱮᱧ ᱨᱮᱜᱮ ᱡᱷᱚᱛᱚ ᱞᱮ ᱤᱫᱤ ᱪᱟᱵᱟᱭᱟ, ᱟᱨ ᱢᱟ ᱵᱟᱞᱮ ᱦᱤᱡᱩᱜᱼᱟ᱾ ᱦᱟᱸᱰᱮ ᱟᱢ ᱵᱟᱠᱷᱨᱟ ᱦᱚᱸ᱾ ᱟᱨ ᱱᱚᱜᱼᱚᱭ ᱱᱚᱝᱠᱟ ᱟᱹᱰᱤ ᱫᱤᱱ ᱯᱚᱨᱮ ᱡᱮᱦᱩ ᱩᱯᱟᱞ ᱢᱟᱴ ᱥᱮᱴᱮᱨ ᱦᱩᱭ ᱟᱠᱟᱱᱟ, ᱟᱫᱚ ᱚᱱᱠᱟ ᱜᱮ ᱵᱟᱦᱟ ᱵᱚᱸᱜᱟ ᱩᱯᱚᱞᱚᱠᱠᱷᱮ᱾ ᱟᱫᱚ ᱱᱤᱭᱟᱹ ᱫᱷᱟᱣ ᱵᱟᱦᱟ ᱵᱚᱸᱜᱟ ᱫᱚ ᱦᱟᱸᱜ ᱟᱹᱰᱤ ᱵᱷᱟᱹᱜᱤ, ᱟᱹᱰᱤ ᱥᱯᱮᱥᱟᱞ ᱦᱩᱭᱩᱜ ᱞᱟᱹᱜᱤᱫᱼᱟ᱾ ᱱᱟᱣᱟᱱᱟᱜ ᱤᱫᱤ ᱦᱩᱭᱩᱜ ᱠᱟᱱᱟ᱾ ᱦᱳᱭ᱾ ᱮᱴᱟᱜ ᱫᱤᱱ ᱦᱚᱸ ᱱᱟᱣᱟᱱᱟᱜ ᱫᱚ ᱚᱱᱠᱟ ᱠᱤᱨᱤᱧ ᱦᱩᱭᱩᱜ ᱛᱟᱦᱮᱸᱜᱼᱟ, ᱢᱮᱱᱠᱷᱟᱱ ᱩᱱᱟᱹᱜ ᱵᱷᱟᱹᱜᱤ ᱠᱣᱟᱞᱤᱴᱤ ᱠᱚᱣᱟᱜ ᱫᱚ ᱵᱟᱝᱟ, ᱡᱟᱦᱟᱸ ᱠᱟᱢᱪᱚᱲᱟ ᱱᱤᱭᱟᱹ ᱫᱷᱟᱣ ᱫᱚ ᱵᱷᱟᱹᱜᱤ ᱠᱳᱣᱟᱞᱤᱴᱤᱭᱟᱜ ᱩᱯᱟᱹᱞ ᱢᱟᱨᱴ ᱨᱮ ᱥᱮᱴᱮᱨ ᱠᱟᱛᱮ ᱱᱟᱦᱟᱜ ᱦᱟᱛᱟᱣ ᱦᱩᱭᱩᱜ ᱠᱟᱱᱟ᱾ ᱞᱩᱢᱟᱹᱝ ᱠᱟᱪᱷᱟ᱾ ᱞᱩᱢᱟᱹᱝ ᱠᱟᱪᱷᱟ ᱟᱨ ᱵᱷᱟᱹᱜᱤ ᱠᱳᱣᱟᱞᱤᱴᱤᱭᱟᱜ ᱡᱩᱫᱤ ᱡᱟᱦᱟᱸᱭ ᱠᱚᱵᱚᱱ ᱠᱷᱚᱡᱚᱜᱼᱟ, ᱱᱤᱦᱟᱹᱛᱤ ᱩᱯᱟᱹᱞ ᱢᱟᱨᱴ ᱵᱚᱱ ᱥᱮᱴᱮᱨᱚᱜᱼᱟ᱾ ᱚᱱᱟ ᱥᱟᱞᱟᱜ ᱛᱮ ᱢᱟᱱᱮ ᱢᱤᱱᱤᱢᱟᱢ ᱨᱮᱴ ᱠᱷᱚᱡ ᱢᱮᱠᱥᱤᱢᱟᱢ ᱨᱮᱴ ᱫᱷᱟᱹᱵᱤᱡ ᱦᱮᱱᱟᱜᱼᱟ, ᱢᱟᱱᱮ ᱠᱚᱢ ᱫᱟᱢᱟᱜ ᱦᱚᱸ ᱧᱟᱢᱚᱜᱼᱟ, ᱰᱷᱮᱨ ᱫᱟᱢᱟᱜ ᱦᱚᱸ ᱧᱟᱢᱚᱜᱼᱟ, ᱠᱳᱣᱟᱞᱤᱴᱤ ᱪᱮᱛᱟᱱ ᱨᱮ᱾ ᱢᱟᱱᱮ ᱟᱹᱰᱤ ᱵᱮᱥ, ᱜᱚᱴᱟ ᱚᱞ ᱤᱱᱰᱤᱭᱟ ᱞᱮᱵᱮᱞ ᱨᱮᱱ ᱦᱚᱲ ᱠᱚ ᱟᱨᱟᱢ ᱥᱮ ᱠᱚ ᱤᱫᱤᱭᱮᱫᱼᱟ ᱱᱚᱰᱮ ᱠᱷᱚᱡ ᱚᱱᱞᱟᱭᱤᱱ ᱠᱚᱛᱮ, ᱚᱯᱷᱞᱟᱭᱤᱱ ᱛᱮᱦᱚᱸ᱾ ᱚᱯᱷᱞᱟᱭᱤᱱ ᱫᱚ ᱥᱴᱳᱨ ᱠᱟᱱᱟ ᱱᱚᱰᱮ, ᱟᱨ ᱚᱱᱞᱟᱭᱤᱱ ᱫᱚ ᱪᱟᱞᱟᱜ ᱠᱟᱱᱟ ᱡᱟᱦᱟᱸ ᱞᱮᱠᱟ ᱟᱢᱟᱡᱚᱱ ᱠᱚ ᱢᱮᱱᱟᱜ ᱠᱟᱜᱼᱟ, ᱟᱵᱚ ᱯᱷᱞᱤᱯᱠᱟᱨᱴ ᱠᱚ, ᱚᱱᱠᱟ ᱜᱮ ᱚᱱᱞᱟᱭᱤᱱ ᱛᱮ ᱩᱯᱟᱹᱞ ᱢᱟᱨᱴ ᱥᱟᱨᱪ ᱛᱟᱵᱚᱱ ᱯᱮ, ᱚᱱᱟ ᱣᱮᱵᱥᱟᱭᱤᱴ ᱠᱷᱚᱡ ᱯᱮ ᱚᱨᱰᱟᱨ ᱫᱟᱲᱮᱭᱟᱜᱼᱟ ᱟᱨᱟᱢ ᱥᱮ᱾ ᱪᱮᱞᱮ ᱜᱚᱢᱠᱮ ᱵᱤᱱ ᱯᱮᱠᱤᱝ ᱠᱮᱜᱼᱟ? ᱦᱚᱸ, ᱦᱚᱸ᱾ ᱟᱪᱪᱷᱟ, ᱟᱪᱪᱷᱟ᱾ ᱴᱷᱤᱠ ᱜᱮᱭᱟ, ᱟᱹᱞᱤᱧ ᱫᱚ ᱦᱟᱸᱜ ᱠᱮᱥ ᱞᱤᱧ ᱯᱮᱢᱮᱱᱴ ᱮᱜᱼᱟ, ᱦᱮᱸ? ᱴᱷᱤᱠ ᱜᱮᱭᱟ᱾ ᱦᱮᱸ, ᱠᱮᱥ ᱞᱤᱧ ᱯᱮᱢᱮᱱᱴ ᱮᱜᱼᱟ᱾ ᱱᱮ᱾ ᱡᱚᱦᱟᱨ ᱜᱮ᱾ ᱡᱚᱦᱟᱨ ᱜᱮ᱾